ᱛᱮᱦᱮᱧ ᱱᱚᱣᱟ ᱠᱚ ᱠᱷᱟᱹᱛᱤᱨ ᱛᱮᱜᱮ ᱟᱹᱫᱤᱵᱟᱹᱥᱤ ᱠᱚ ᱱᱚᱣᱟ ᱵᱤᱨ ᱵᱩᱨᱩ ᱵᱟᱧᱪᱟᱣ ᱞᱟᱹᱜᱤᱫ ᱞᱟᱹᱲᱦᱟᱹᱭ ᱨᱮᱠᱚ ᱟᱬᱜᱚ ᱟᱠᱟᱱᱟ ᱮᱵᱚᱝ ᱛᱮᱦᱮᱧ ᱱᱚᱣᱟ ᱠᱳᱞᱠᱟᱛᱟ ᱨᱟᱱᱤ ᱨᱟᱥᱢᱩᱱᱤ ᱨᱳᱰ ᱛᱮᱠᱚ ᱦᱤᱡᱩᱜ ᱠᱟᱱᱟ᱾ ᱚᱱᱟ ᱥᱟᱶ ᱥᱟᱶᱛᱮ ᱱᱚᱣᱟ ᱯᱷᱮᱠ ST certificate ᱠᱚ ᱡᱟᱛᱮ ᱢᱟ᱾ স্বাধীনতার 76 বছর পরে আদিবাসী মানুষকে সমাপ্ত করবার জন্য। ᱟᱪᱪᱷᱟ ᱫᱟᱫᱟ, ᱛᱮᱦᱮᱧ ᱱᱚᱣᱟ ᱠᱳᱞᱠᱟᱛᱟ ᱱᱩᱱ ᱢᱟᱨᱟᱝ ᱥᱚᱢᱟᱵᱮᱥ ᱦᱩᱭᱩᱜ ᱠᱟᱱᱟ, ᱪᱮᱫ ᱠᱷᱟᱹᱛᱤᱨ ᱛᱮ? ᱛᱤᱦᱤᱧ ᱟᱵᱚᱣᱟᱜ ᱫᱤᱥᱚᱢ ᱥᱚᱥᱱᱚᱜ ᱠᱟᱛᱮ 77 ᱥᱮᱨᱢᱟ ᱯᱟᱨᱚᱢᱮᱱᱟ᱾ ᱦᱚᱭᱛᱳ ᱟᱵᱚ ᱯᱚᱪᱷᱤᱢ ᱵᱟᱝᱞᱟ ᱨᱮᱱᱟᱜ ᱨᱟᱡᱽᱫᱷᱟᱱᱤ ᱠᱳᱞᱠᱟᱛᱟ ᱨᱮᱱᱟᱜ ᱢᱟᱨᱟᱝ ᱱᱟᱜᱟᱨ ᱱᱚᱣᱟ ᱨᱟᱥᱢᱚᱱᱤ ᱨᱳᱰ ᱨᱮ ᱢᱤᱫᱴᱟᱝ ᱪᱷᱟᱛᱟ ᱩᱢᱩᱞ ᱨᱮ ᱯᱚᱪᱷᱤᱢ ᱵᱟᱝᱞᱟ ᱨᱮᱱ ᱥᱟᱱᱟᱢ ᱟᱹᱫᱤᱵᱟᱹᱥᱤ ᱠᱚᱠᱚ ᱢᱤᱫ ᱴᱷᱮᱡ ᱟᱠᱟᱱᱟ, ᱱᱚᱣᱟ ᱫᱚ ᱱᱟᱜᱟᱢᱤᱭᱟᱹ᱾ ᱟᱨ ᱞᱟᱹᱭ ᱛᱚᱨᱟ ᱜᱟᱱᱚᱜᱼᱟ, ᱛᱤᱱᱟᱹᱜ ᱜᱟᱱ ᱥᱟᱱᱟᱢ ᱜᱟᱛᱟᱠ ᱨᱮᱱ ᱟᱹᱫᱤᱵᱟᱹᱥᱤ ᱠᱚ ᱵᱤᱯᱚᱫ ᱨᱮᱠᱚ ᱯᱟᱲᱟᱣ ᱟᱠᱟᱱ ᱛᱮ ᱵᱟᱫᱽᱫᱷᱚ ᱟᱠᱟᱱᱟ ᱠᱚ ᱢᱤᱫ ᱨᱟᱦᱟ ᱛᱮ ᱛᱟᱲᱟᱢ ᱞᱟᱹᱜᱤᱫ᱾ ᱮᱠᱫᱚᱢ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱠᱷᱚᱱ ᱮᱦᱚᱵ ᱠᱟᱛᱮ ᱟᱠᱚᱣᱟᱜ ᱡᱟᱹᱛᱤ ᱥᱚᱛᱛᱟ ᱨᱮᱱᱟᱜ ᱡᱟᱦᱟᱸ ᱫᱟᱲᱮ, ᱚᱱᱟ ᱮᱴᱟᱜ ᱡᱟᱹᱛ ᱠᱚᱠᱚ ᱜᱟᱵᱚᱡ ᱡᱚᱝ ᱞᱟᱹᱜᱤᱫ ᱠᱚ, ᱢᱟᱢᱲᱟᱣ ᱡᱚᱝ ᱞᱟᱹᱜᱤᱫ ᱠᱚ ᱠᱩᱬᱵᱤ ᱠᱚ, ᱥᱟᱶ ᱥᱟᱶᱛᱮ ᱢᱚᱱᱰᱚᱞ ᱥᱚᱨᱢᱟ ᱠᱷᱟᱛᱩᱱ ᱢᱮᱱᱮᱫ ᱫᱚ ᱡᱟᱦᱟᱸᱭ ᱫᱚ ᱛᱤ ᱨᱮᱦᱚᱸ ST ᱵᱟᱝᱜᱮ ᱠᱟᱱᱟ ᱠᱚ, ᱥᱚᱨᱠᱟᱨᱤ ᱠᱤᱪᱷᱩ ᱚᱥᱟᱫᱷᱩ ᱚᱫᱷᱤᱠᱟᱨᱤᱠ ᱮᱵᱚᱝ ᱨᱟᱡᱽᱱᱤᱛᱤᱠ ᱠᱤᱪᱷᱩ ᱯᱮᱴᱩᱣᱟ ᱫᱟᱞᱟᱞ ᱱᱮᱛᱟ ᱟᱨ ᱫᱩᱣᱟᱨ ᱨᱮ ᱥᱚᱨᱠᱟᱨ ᱨᱮᱱᱟᱜ ᱥᱩᱵᱤᱫᱷᱟ ᱦᱟᱛᱟᱣ ᱠᱟᱛᱮ ᱜᱟᱫᱟ ᱜᱟᱫᱟ ᱢᱩᱲᱤ ᱢᱩᱲᱠᱤ ᱞᱮᱠᱟ ᱡᱟᱦᱟᱸ ᱯᱷᱮᱠ ᱩᱰᱩᱠᱚᱜ ᱠᱟᱱᱟ, ᱦᱟᱭᱠᱳᱨᱴ ᱨᱮᱱᱟᱜ ᱯᱚᱨᱤᱥᱠᱟᱨ ᱞᱟᱭᱤᱱ ᱮᱢ ᱢᱮᱱᱟᱜᱼᱟ, ᱥᱛᱷᱟᱱᱤᱭᱚ ᱜᱨᱟᱢ ᱥᱚᱵᱷᱟ ᱥᱚᱢᱢᱚᱛᱤ ᱵᱟᱭ ᱮᱢ ᱞᱮᱠᱷᱟᱱ ᱠᱳᱱᱳ ᱟᱡᱚᱫᱤᱭᱟᱹ ᱨᱮ ᱯᱨᱚᱡᱮᱠᱴ ᱵᱟᱝ ᱜᱟᱱᱚᱜᱼᱟ᱾ ᱚᱛᱷᱚᱪᱚ ᱨᱟᱡᱽᱡᱚ ᱥᱚᱨᱠᱟᱨ ᱮᱵᱚᱝ ᱯᱩᱨᱩᱞᱤᱭᱟᱹ ᱡᱮᱞᱟ ᱯᱨᱚᱥᱟᱥᱚᱱ ᱦᱟᱭᱠᱳᱨᱴ ᱨᱮᱱᱟᱜ ᱚᱱᱟ ᱚᱨᱰᱟᱨ ᱵᱷᱟয়োᱞᱮᱴ ᱠᱟᱛᱮ ᱵᱤᱨ ᱢᱟᱜ ᱨᱮᱱᱟᱜ ᱯᱟᱨᱢᱤᱥᱚᱱ ᱥᱮ ᱚᱨᱰᱟᱨ ᱥᱮ ᱴᱮᱱᱰᱟᱨ ᱮ ᱮᱢᱟ, ᱱᱚᱣᱟ ᱫᱚ ᱚᱠᱟ ᱞᱮᱠᱟᱛᱮ? ᱡᱚᱠᱷᱚᱱ ᱵᱤᱨᱵᱷᱩᱢ ᱨᱮᱱᱟᱝ ᱫᱮᱣᱪᱟ ᱯᱟᱸᱪᱟᱢᱤ ᱨᱮ 40ᱴᱤ ᱟᱛᱳ ᱨᱮᱱ ᱦᱚᱲ ᱠᱚ ᱞᱟᱜᱟ ᱦᱚᱪᱚᱜ ᱠᱟᱱᱟ, ᱡᱟᱦᱟᱸᱭ ᱠᱚᱠᱚ ᱞᱟᱹᱭᱚᱜ ᱠᱟᱱᱟ ᱫᱮᱣᱪᱟ ᱨᱮ ᱠᱟᱨᱠᱷᱟᱱᱟ ᱦᱩᱭ ᱦᱚᱪᱚ, ᱩᱱᱠᱩ ᱫᱚ ᱢᱤᱫᱴᱟᱝ ᱦᱚᱸ ᱫᱮᱣᱪᱟ ᱨᱮᱱ ᱫᱚᱠᱚ ᱵᱟᱝ ᱠᱟᱱᱟ, ᱩᱱᱠᱩ ᱫᱚᱠᱚ ᱵᱟᱦᱨᱮ ᱨᱮᱱ ᱠᱟᱱᱟ᱾ ᱮᱠᱫᱚᱢ ᱞᱳᱠᱟᱞ ᱨᱮᱱ ᱦᱚᱲ ᱡᱟᱦᱟᱸᱭ ᱵᱟᱠᱚ ᱠᱷᱚᱡᱚᱜ ᱠᱟᱱᱟ, ᱚᱱᱟ ᱩᱱᱠᱩᱣᱟᱜ ᱠᱟᱛᱷᱟ ᱫᱚᱱ ᱯᱟᱨᱚᱢ ᱠᱟᱛᱮ ᱚᱱᱮ ᱡᱳᱨ ᱡᱚᱵᱚᱥᱛᱤᱢᱩᱞᱚᱠ ᱡᱟᱦᱟᱸ ᱠᱟᱹᱢᱤ ᱠᱚ ᱥᱟᱵ ᱮᱫᱟ ᱨᱟᱡᱽᱡᱚ ᱥᱚᱨᱠᱟᱨ, ᱚᱱᱟ ᱠᱚ ᱵᱤᱨᱩᱫᱽ ᱨᱮ ᱥᱟᱶ ᱥᱟᱶᱛᱮ 2006 ᱟᱭᱤᱱ, ᱡᱟᱦᱟᱸ ᱫᱚ ᱟᱵᱚᱣᱟᱜ ᱱᱚᱰᱮ ᱫᱚᱠᱠᱷᱤᱱ ᱵᱚᱝᱜᱚ ᱨᱮ ᱮᱠᱷᱚᱱᱳ 13-14 ᱵᱚᱪᱷᱚᱨ ᱫᱷᱚᱨᱮ ᱨᱟᱡᱽᱡᱚ ᱥᱚᱨᱠᱟᱨ ᱵᱟᱭ ᱪᱟᱹᱞᱩ ᱟᱠᱟᱫᱟ, ᱱᱚᱣᱟ ᱪᱟᱹᱞᱩᱜ ᱢᱟ᱾ ᱠᱮᱱᱫᱨᱚ ᱥᱚᱨᱠᱟᱨ ᱴᱷᱮᱱ ᱰᱤᱢᱟᱱᱰ ᱢᱮᱱᱟᱜᱼᱟ, 2023 ᱵᱚᱱᱟᱧᱪᱚᱞ ᱵᱤᱞ ᱥᱚᱝᱥᱳᱫᱷᱚᱱᱤ ᱢᱮᱱᱛᱮ ᱡᱟᱦᱟᱸ ᱵᱤᱞ ᱮ ᱟᱹᱜᱩᱭᱮᱫᱟ, ᱚᱱᱟᱭ ᱨᱩᱣᱟᱹᱲ ᱛᱟᱭ ᱢᱟ, ᱮᱵᱚᱝ UCC ᱵᱤᱞ ᱚᱱᱟ ᱫᱚ ᱴᱳᱴᱟᱞᱤ ᱨᱚᱫ ᱩᱛᱟᱹᱨ ᱢᱟ᱾ ᱱᱚᱣᱟ ᱠᱚ ᱩᱭᱦᱟᱹᱨ ᱟᱛᱮᱫ ᱜᱮ ᱥᱟᱶᱛᱮ ᱯᱚᱪᱷᱤᱢ ᱵᱟᱝᱞᱟ ᱨᱮ, ᱥᱟᱶᱛᱮ ᱢᱚᱱᱤᱯᱩᱨ ᱨᱮ ᱛᱤᱨᱞᱟᱹ ᱪᱮᱛᱟᱱ ᱡᱟᱦᱟᱸ ᱱᱟᱦᱟᱪᱟᱨ ᱦᱩᱭ ᱟᱠᱟᱱᱟ, ᱱᱚᱣᱟ ᱱᱟᱦᱟᱪᱟᱨ ᱡᱩᱫᱤ ᱵᱟᱢ ᱴᱮᱠᱟᱣ ᱫᱟᱨᱟᱢ ᱫᱟᱲᱮᱭᱟᱜᱼᱟ, ᱟᱞᱮ ᱟᱲᱟᱜ ᱟᱞᱮ ᱢᱮ᱾ ᱟᱞᱮ ᱨᱮᱱ ᱛᱤᱨᱞᱟᱹ ᱚᱠᱟ ᱞᱮᱠᱟ ᱠᱟᱛᱮ ᱞᱮ ᱡᱚᱜᱟᱣ ᱫᱚᱦᱚ ᱠᱚᱣᱟ, ᱟᱞᱮ ᱞᱮ ᱵᱩᱡᱟ᱾ ᱡᱩᱫᱤ ᱩᱱ ᱡᱚᱠᱷᱚᱱ ᱟᱭᱤᱱ ᱦᱟᱛ ᱨᱮ ᱨᱟᱠᱟᱵ ᱞᱟᱜᱟᱜᱼᱟ, ᱚᱱᱟ ᱨᱮᱱᱟᱜ ᱟᱸᱜᱤᱵᱷᱟᱨ ᱫᱚ ᱨᱟᱡᱽᱡᱚ ᱯᱨᱚᱥᱟᱥᱚᱱᱟᱜ ᱛᱟᱦᱮᱱᱟ᱾ ᱱᱤᱭᱟᱹ ᱠᱚ ᱞᱟᱹᱲᱦᱟᱹᱭ ᱟᱛᱮᱫ ᱜᱮ ᱛᱮᱦᱮᱧ ᱨᱟᱥᱢᱚᱱᱤ ᱨᱳᱰ ᱨᱮᱱᱟᱜ ᱡᱚᱢᱮᱞᱟᱭ ᱨᱮ᱾ ᱟᱪᱪᱷᱟ, ᱱᱤᱭᱟᱹ ᱞᱟᱦᱟᱛᱮ ᱯᱩᱨᱩᱞᱤᱭᱟᱹ ᱨᱮ ᱩᱱ ᱢᱟᱨᱟᱝ ᱥᱚᱢᱟᱵᱮᱥ ᱦᱩᱭᱱᱟ, ᱢᱮᱱᱠᱷᱟᱱ ᱚᱱᱟ ᱵᱤᱞ, ᱛᱮᱦᱮᱧ ᱧᱮᱞᱚᱜᱚᱜ ᱠᱟᱱᱟ, ᱚᱱᱟ ᱵᱤᱞ ᱨᱮᱱᱟᱜ ᱥᱟᱛᱟᱢ ᱦᱚᱸ ᱢᱮᱱᱟᱜᱼᱟ ᱵᱚᱱᱟᱫᱷᱤᱠᱟᱨ ᱨᱮᱱᱟᱜ᱾ ᱛᱚ ᱚᱸᱰᱮᱱᱟᱜ ᱪᱮᱫ ᱨᱤᱯᱳᱨᱴ, ᱱᱤᱛ ᱫᱷᱟᱹᱨᱤᱡ ᱛᱤᱱᱟᱹᱜ ᱨᱤᱯᱳᱨᱴ, ᱪᱮᱫ ᱨᱤᱯᱳᱨᱴ ᱢᱮᱱᱟᱜᱼᱟ? ᱮᱠᱫᱚᱢ ᱥᱟᱹᱨᱤ ᱠᱟᱛᱷᱟ, ᱦᱟᱭ ᱠᱳᱨᱴ ᱨᱮᱱᱟᱝ ᱚᱨᱰᱟᱨ, ᱚᱱᱟ ᱡᱩᱫᱤᱢ ᱧᱮᱞᱚᱜ ᱞᱟᱹᱜᱤᱫᱚᱜᱼᱟ, ᱤᱧᱤᱧ ᱩᱫᱩᱜ ᱟᱢᱟ ᱡᱮ ᱦᱟᱭ ᱠᱳᱨᱴ ᱨᱮᱱᱟᱜ ᱚᱨᱰᱟᱨ ᱠᱚᱯᱤ ᱨᱮ ᱯᱚᱨᱤᱥᱠᱟᱨ, ᱡᱟᱦᱟᱸ ᱨᱮ ᱦᱟᱭ ᱠᱳᱨᱴ ᱨᱮᱱᱟᱜ ᱰᱤᱵᱷᱤᱥᱚᱱ ᱵᱮᱧᱪ ᱯᱚᱨᱤᱥᱠᱟᱨ ᱵᱷᱟᱥᱟᱛᱮ ᱚᱞ ᱮᱫᱟ ᱡᱮ ᱚᱸᱰᱮᱱᱟᱜ ᱜᱨᱟᱢ ᱥᱚᱵᱷᱟ ᱵᱟᱫ ᱠᱟᱛᱮ ᱚᱸᱰᱮ ᱯᱨᱚᱡᱮᱠᱴ ᱠᱚᱨᱟᱣ ᱵᱟᱝ ᱜᱟᱱᱚᱜᱼᱟ᱾ ᱚᱱᱟ ᱞᱟᱛᱟᱨ ᱞᱟᱭᱤᱱ ᱟᱱᱰᱟᱨᱞᱟᱭᱤᱱ ᱮᱢ ᱠᱞᱤᱭᱟᱨ ᱫᱟᱲᱮᱭᱟᱜᱼᱟ᱾ ᱚᱸᱰᱮᱱᱟᱜ ᱞᱟᱛᱟᱨ ᱟᱱᱰᱟᱨᱞᱟᱭᱤᱱ ᱯᱚᱨᱤᱥᱠᱟᱨ ᱦᱟᱭ ᱠᱳᱨᱴ ᱨᱮᱱᱟᱜ ᱚᱨᱰᱟᱨ ᱵᱷᱟয়োᱞᱮᱴ ᱠᱟᱛᱮ ᱡᱩᱫᱤ ᱨᱟᱡᱽᱡᱚ ᱥᱚᱨᱠᱟᱨ ᱠᱟᱹᱢᱤ ᱠᱷᱚᱡᱚᱜᱼᱟ, ᱥᱮ ᱠᱷᱮᱛᱨᱮ ᱯᱚᱨᱤᱥᱠᱟᱨ ᱵᱷᱚᱜᱚᱛ ᱥᱤᱝ ᱟᱜ ᱢᱤᱫᱴᱟᱝ ᱩᱠᱛᱤ ᱢᱮᱱᱟᱜᱼᱟ, "বধিরকে শোনাতে হলে আওয়াজটা জোরে করা দরকার।" ᱡᱟᱦᱟᱸ ᱟᱣᱟᱡᱽ ᱞᱟᱹᱜᱤᱫ ᱛᱮᱦᱮᱧ 40ᱴᱤ ᱟᱹᱫᱤᱵᱟᱹᱥᱤ ᱜᱟᱛᱟᱠ ᱨᱮᱱ 45ᱴᱤ ᱜᱚᱱᱚᱴᱷᱚᱱ ᱨᱟᱥᱢᱚᱱᱤ ᱨᱳᱰ ᱠᱚ ᱦᱮᱡ ᱟᱠᱟᱱᱟ᱾ ᱛᱮᱦᱮᱧ ᱱᱚᱣᱟ ᱥᱚᱢᱟᱵᱮᱥ ᱛᱤᱱᱟᱹᱜ ᱴᱟ ᱥᱚᱯᱷᱚᱞᱟ ᱢᱮᱱᱛᱮ ᱯᱮ ᱢᱚᱱᱮᱭᱟ? ᱠᱟᱹᱢᱤ ᱭᱟᱠᱚ ᱦᱚᱲ ᱨᱮᱡᱟᱞᱴ ᱧᱟᱢ ᱞᱟᱹᱜᱤᱫ ᱜᱮ᱾ ᱛᱤᱱᱟᱹᱜ ᱜᱟᱱ ᱥᱚᱯᱷᱚᱞᱚᱜᱼᱟ ᱵᱟᱝ ᱥᱚᱯᱷᱚᱞᱚᱜᱼᱟ, ᱚᱱᱟ ᱫᱚ ᱛᱟᱭᱱᱚᱢ ᱫᱤᱱ ᱜᱮᱵᱚᱱ ᱧᱮᱞᱟ᱾ ᱧᱩᱛᱩᱢ ᱫᱚ ᱨᱟᱡᱮᱥᱣᱚᱨ ᱴᱩᱰᱩ, ᱡᱚᱭᱮᱱᱴ ᱠᱚᱱᱵᱷᱮᱱᱟᱨ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ, ᱟᱡᱚᱫᱤᱭᱟᱹ ᱵᱩᱨᱩ᱾ আছে, আমরা হচ্ছে যে সরকারের দৃষ্টি আকর্ষণ করছি। আর এটা বন্ধ না হলে আমরা এটাও জানি যে রাজ্য সরকারের একজন হচ্ছে এমএলএ আছেন, তিনি হচ্ছে যে নির্বাচিত হয়েছেন, তার কিন্তু যথেষ্ট প্রমাণপত্র তিনি দিতে পারেননি। স্বাভাবিকভাবে হচ্ছে যে এইভাবে পঞ্চায়েত নির্বাচনের ক্ষেত্রেও আমরা দেখেছি অনেক জায়গাতে হচ্ছে যে প্রকৃত সার্টিফিকেট নেই, তারা কিন্তু হচ্ছে যে পঞ্চায়েতে অংশগ্রহণ করেছে নির্বাচনে এবং জয়লাভ করেছে। তার বিরুদ্ধেও আমাদের হচ্ছে যে প্রতিবাদ থাকবে। আমরা আইনগতভাবে যেটুকুন বিধি আছে সেই ব্যবস্থায় আমরা কিন্তু অংশগ্রহণ করব, আইন অনুযায়ী ব্যবস্থা আমরা গ্রহণ করব। ইউসিসি বিল নিয়ে যেটা হচ্ছে যে সবচেয়ে এই ভারতবর্ষের স্বাধীনতার 76 বছর পরেও যেভাবে একটা বিলকে ড্রাফটিং করা হয়েছে, আনা হয়েছে, এটার কোনো প্রয়োজনীয়তা আছে বলে আমরা মনে করি না। স্বাধীনতার 76 বছর পরে আদিবাসী মানুষকে সমাপ্ত করবার জন্য এই পুরা দেশে যেভাবে কেন্দ্রে বিজেপি সরকার এবং হচ্ছে যে তার পেছনে যারা রয়েছে আরএসএস, আদিবাসীদের বিভাজন করার চেষ্টা করছে, এছাড়া আর কোনো অন্য আমরা দেখতে পাচ্ছি না। এই বিল এটা হচ্ছে যে আদিবাসীদের একদম স্বার্থর বিরোধী কালা আইন। এটা হচ্ছে যে আমাদের পরম্পরা যেটা আছে, ভাষা আছে, সংস্কৃতি আছে, এই সবটাকে নষ্ট করার জন্যই হচ্ছে যে এই আইনটাকে আনা হয়েছে। এমনকি রিজার্ভেশন আইন যেটা আছে, রিজার্ভেশন পলিসি যেটা আছে, সেইটাকেও খতম করবার জন্য এই ইউসিসিটা আনা হয়েছে। আদিবাসী মানুষ, আমরা স্বাধীনতার জন্য, দেশের জন্য আমরা ব্রিটিশদের বিরুদ্ধে লড়াই করেছি, আমরা জীবন দিয়েছি, তাও আমরা ছাড়িনি স্বাভাবিকভাবে অধিকার থেকে। আজকেও সেই রকমভাবে আজকে যখন অধিকার, আমাদের সংবিধানে যে অধিকার দেওয়া আছে, সেই অধিকার যখন হরণ করা হচ্ছে, আমরা তার বিরোধিতা করব, আমরা লড়াই চালিয়ে যাব। ডক্টর পুলিন বিহারী বাস্কে, আমি পশ্চিমবঙ্গ আদিবাসী অধিকার মঞ্চের সম্পাদক এবং হচ্ছে যে আমাদের আদিবাসী অধিকার রাষ্ট্রীয় মঞ্চ যেটা আছে সর্বভারতীয় স্তরে, তার হচ্ছে যে ন্যাশনাল কনভেনার আমি। ᱡᱟᱛᱮ ᱦᱟᱞᱚᱛ ᱟᱞᱚ ᱦᱩᱭᱩᱜ ᱛᱟᱵᱚᱱ ᱢᱟ, ᱚᱱᱟ ᱞᱟᱹᱜᱤᱫ ᱜᱮ ᱚᱸᱰᱮ ᱵᱤᱨ ᱵᱩᱨᱩ ᱢᱟᱜ ᱥᱟᱯᱷᱟ ᱠᱟᱛᱮ, ᱯᱨᱚᱠᱨᱤᱛᱤ ᱫᱷᱚᱝᱥᱚ ᱠᱟᱛᱮ, ᱥᱚᱵᱩᱡᱟᱭᱚᱱ ᱫᱷᱚᱝᱥᱚ ᱠᱟᱛᱮ ᱚᱸᱰᱮ ᱫᱚ ᱠᱳᱱᱳ ᱨᱚᱠᱚᱢ ᱯᱨᱚᱠᱚᱞᱯᱚ ᱫᱚ ᱵᱟᱝ ᱜᱟᱱᱚᱜᱼᱟ᱾ ᱟᱪᱪᱷᱟ, ᱚᱱᱟ ᱥᱚᱵᱩᱡ ᱫᱷᱚᱝᱥᱚ ᱞᱟᱹᱜᱤᱫ ᱠᱤ ᱟᱵᱚᱣᱟᱜ ᱚᱠᱥᱤᱡᱮᱱ ᱨᱮᱱᱟᱜ ᱠᱳᱱᱳ ᱜᱷᱟᱴᱛᱤ ᱦᱩᱭ ᱫᱟᱲᱮᱭᱟᱜᱼᱟ? ᱮᱠᱫᱚᱢ, ᱮᱠᱫᱚᱢ᱾ ᱛᱮᱦᱮᱧ ᱵᱤᱨ ᱵᱩᱨᱩ ᱢᱟᱜ ᱯᱷᱟᱨᱪᱟᱜ ᱠᱟᱱᱛᱮ ᱫᱟᱜ ᱵᱟᱭ ᱫᱟᱜᱮᱜᱼᱟ, ᱛᱮᱦᱮᱧ ᱟᱠᱟᱞᱮᱜᱼᱟᱭ᱾ ᱟᱨ ᱛᱮᱦᱮᱧ ᱱᱚᱣᱟ ᱠᱚ ᱠᱷᱟᱹᱛᱤᱨ ᱛᱮᱜᱮ ᱟᱹᱫᱤᱵᱟᱹᱥᱤ ᱠᱚ ᱱᱚᱣᱟ ᱵᱤᱨ ᱵᱩᱨᱩ ᱵᱟᱧᱪᱟᱣ ᱞᱟᱹᱜᱤᱫ ᱞᱟᱹᱲᱦᱟᱹᱭ ᱨᱮᱠᱚ ᱟᱬᱜᱚ ᱟᱠᱟᱱᱟ ᱮᱵᱚᱝ ᱛᱮᱦᱮᱧ ᱱᱚᱣᱟ ᱠᱳᱞᱠᱟᱛᱟ ᱨᱟᱱᱤ ᱨᱟᱥᱢᱩᱱᱤ ᱨᱳᱰ ᱛᱮᱠᱚ ᱦᱤᱡᱩᱜ ᱠᱟᱱᱟ᱾ ᱟᱪᱪᱷᱟ, UCC ᱢᱮᱱᱛᱮ ᱟᱵᱮᱱ ᱪᱮᱫ ᱵᱮᱱ ᱞᱟᱹᱭᱟ? UCC ᱢᱮᱱᱛᱮ ᱡᱟᱦᱟᱸ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱚᱫᱷᱤᱠᱟᱨ, ᱟᱵᱚ ᱟᱭᱢᱟ ᱞᱮᱠᱟᱱ ᱨᱟᱭᱨᱤᱛ ᱟᱹᱨᱤᱪᱟᱹᱞᱤ ᱢᱮᱱᱟᱜ ᱟᱠᱟᱫ ᱛᱟᱵᱚᱱᱟ, ᱚᱸᱰᱮ ᱟᱵᱚᱣᱟᱜ ᱚᱱᱟ ᱨᱮᱠᱚ ᱦᱚᱥᱛᱚᱠᱷᱮᱯᱮᱜᱼᱟ᱾ ᱢᱮᱱᱠᱷᱟᱱ ᱟᱵᱚᱣᱟᱜ ᱱᱚᱣᱟ UCC bill ᱞᱟᱹᱜᱩ ᱞᱮᱱᱠᱷᱟᱱ ᱟᱵᱚ ᱟᱵᱚ ᱞᱮᱠᱟᱛᱮ ᱟᱵᱚᱣᱟᱜ ᱟᱪᱟᱨ ᱵᱤᱪᱟᱹᱨ ᱥᱮ ᱟᱵᱚᱣᱟᱜ ᱨᱟᱭᱨᱤᱛ ᱟᱹᱨᱤᱪᱟᱹᱞᱤ ᱦᱚᱸ ᱟᱵᱚ ᱵᱟᱵᱚᱱ ᱯᱚᱨᱤᱪᱟᱞᱚᱱᱟ ᱠᱮᱭᱟ᱾ ᱚᱱᱟ ᱠᱷᱟᱹᱛᱤᱨ ᱜᱮ UCC bill ᱫᱚ ᱚᱵᱤᱞᱚᱢᱵᱮ ᱡᱟᱛᱮ ᱵᱟᱹᱛᱤᱞᱚᱜ ᱢᱟ, ᱚᱱᱟ ᱞᱟᱹᱜᱤᱫ ᱜᱮ ᱛᱮᱦᱮᱧ ᱥᱟᱱᱟᱢ ᱟᱹᱫᱤᱵᱟᱹᱥᱤ ᱠᱚ ᱠᱚ ᱜᱟᱨᱡᱟᱜ ᱠᱟᱱᱟ᱾ ᱟᱪᱪᱷᱟ, ᱠᱮᱱᱫᱨᱚ ᱥᱚᱨᱠᱟᱨ ᱮᱵᱚᱝ ᱨᱟᱡᱽᱡᱚ ᱥᱚᱨᱠᱟᱨ ᱡᱩᱫᱤ ᱱᱚᱣᱟ ᱟᱵᱚᱣᱟᱜ ᱵᱟᱛᱟᱣ ᱡᱩᱫᱤ ᱵᱟᱠᱚ ᱵᱟᱛᱟᱣᱟ, ᱛᱟᱦᱚᱞᱮ ᱪᱮᱫ ᱵᱮᱱ ᱪᱤᱠᱟᱹᱭᱟ? ᱮᱠᱫᱚᱢ, ᱛᱮᱦᱮᱧ ᱱᱚᱣᱟ ᱡᱟᱦᱟᱸ ᱥᱟᱱᱟᱢ ᱟᱹᱫᱤᱵᱟᱹᱥᱤ ᱥᱚᱝᱜᱚᱴᱷᱚᱱ, ᱡᱟᱦᱟᱸ ᱥᱚᱝᱜᱚᱴᱷᱚᱱ ᱢᱤᱞᱤᱛᱚ ᱡᱳᱛᱷᱚ ᱩᱫᱽᱫᱳᱜᱽ ᱜᱮ ᱡᱟᱦᱟᱸ ᱱᱚᱰᱮ ᱦᱮᱡ ᱟᱠᱟᱱᱟ, ᱛᱮᱦᱮᱧ ᱱᱚᱝᱠᱟᱱ ᱢᱤᱫᱴᱟᱝ ᱯᱚᱫᱚᱠᱷᱮᱯ ᱠᱚ ᱦᱟᱛᱟᱣᱟ, ᱥᱟᱨᱟ ᱯᱚᱥᱪᱤᱢ ᱵᱟᱝᱞᱟ ᱠᱚ ᱚᱪᱚᱞᱟ, ᱚᱱᱟ ᱥᱟᱶ ᱥᱟᱶ ᱠᱮᱱᱫᱨᱚ ᱥᱚᱨᱠᱟᱨ ᱡᱩᱫᱤ ᱱᱚᱣᱟ ᱵᱟᱭ ᱯᱨᱚᱛᱛᱟᱦᱟᱨᱟ, ᱛᱟᱦᱚᱞᱮ ᱵᱷᱟᱨᱚᱛ ᱫᱤᱥᱚᱢ ᱚᱪᱚᱞ ᱨᱮᱭᱟᱜ ᱢᱤᱫᱴᱟᱝ ᱟᱹᱫᱤᱵᱟᱹᱥᱤ ᱠᱚ ᱢᱤᱫᱴᱟᱝ ᱯᱚᱨᱤᱠᱚᱞᱯᱚᱱᱟ ᱠᱚ ᱦᱟᱛᱟᱣᱟ᱾ ᱴᱷᱤᱠ ᱟᱪᱷᱮ, ᱟᱵᱮᱱᱟᱜ ᱧᱩᱛᱩᱢ? ᱤᱧᱟᱹᱜ ᱧᱩᱛᱩᱢ ᱫᱚ ᱥᱚᱨᱚᱜᱽ ᱦᱮᱢᱵᱨᱚᱢ, ᱥᱴᱩᱰᱮᱱᱴ ᱚᱨᱜᱟᱱᱟᱭᱡᱮᱥᱚᱱ ᱤᱧ ᱚᱠᱟ ᱠᱷᱚᱱᱟᱜ ᱵᱮᱱ ᱦᱮᱡ ᱠᱟᱱᱟ? ᱡᱷᱟᱲᱜᱨᱟᱢ ᱠᱷᱚᱱᱟᱜ᱾ ᱟᱪᱪᱷᱟ, ᱡᱚᱦᱟᱨ᱾ ᱟᱨ ᱟᱞᱚ ᱦᱩᱭᱩᱜ ᱢᱟ ᱱᱚᱣᱟ ᱠᱟᱹᱢᱤ ᱦᱚᱨᱟ ᱡᱟᱛᱮ ᱥᱟᱨ ᱥᱟᱹᱜᱩᱱᱚᱜ ᱛᱟᱵᱚᱱ ᱢᱟ, ᱚᱱᱟ ᱠᱷᱟᱹᱛᱤᱨ ᱜᱮ ᱱᱩᱱᱟᱹᱜ ᱡᱟᱢᱮᱞᱟᱭ ᱟᱵᱚ ᱥᱟᱱᱛᱟᱲ ᱜᱟᱛᱟᱠ ᱠᱚ ᱡᱟᱣᱨᱟ ᱟᱠᱟᱱ ᱛᱟᱵᱚᱱᱟ᱾ United Forum of All Adivasi Organization ᱛᱤᱱᱟᱹᱜ ᱜᱟᱱ ᱥᱚᱝᱜᱚᱴᱷᱚᱱ ᱠᱚ 45ᱴᱤ ᱥᱚᱝᱜᱚᱴᱷᱚᱱ ᱠᱚ ᱥᱮᱴᱮᱨ ᱟᱠᱟᱱ ᱛᱟᱵᱚᱱᱟ᱾ ᱟᱹᱰᱤ ᱠᱟᱡᱟᱠ ᱜᱮ ᱱᱚᱣᱟ ᱢᱟᱲᱟᱝ ᱨᱮ ᱟᱹᱰᱤ ᱟᱭᱢᱟ ᱨᱮᱞᱤ, 8ᱴᱟ ᱠᱷᱚᱱᱟᱜ 10ᱴᱟ ᱫᱷᱟᱹᱨᱤᱡ ᱢᱤᱫᱴᱟᱝ ᱨᱮᱞᱤ ᱪᱟᱞᱟᱣ ᱟᱠᱟᱱ ᱛᱟᱵᱚᱱᱟ᱾ ᱟᱨᱚ ᱱᱤᱛᱚᱜ ᱦᱚᱸᱜᱼᱚᱭ 10ᱴᱟ ᱠᱷᱚᱱᱟᱜ ᱟᱨᱚ ᱨᱮᱞᱤ ᱪᱟᱞᱟᱜ ᱠᱟᱱ ᱛᱟᱵᱚᱱᱟ᱾ ᱧᱮᱞ ᱮᱫᱟ ᱯᱮ ᱯᱩᱨᱟᱹ ᱮᱠᱫᱚᱢ ᱦᱟᱣᱲᱟ ᱵᱨᱤᱡᱽ ᱠᱷᱚᱱ ᱮᱠᱫᱚᱢ ᱨᱟᱱᱤ ᱨᱟᱥᱢᱩᱱᱤ ᱫᱷᱟᱹᱨᱤᱡ ᱞᱟᱭᱤᱱ ᱞᱟᱜᱟᱣ ᱟᱠᱟᱱ ᱛᱟᱵᱚᱱᱟ᱾ ᱟᱹᱰᱤ ᱟᱭᱢᱟ ᱦᱚᱲ ᱠᱚ ᱥᱮᱴᱮᱨ ᱟᱠᱟᱱ ᱛᱟᱵᱚᱱᱟ, ᱮᱠᱫᱚᱢ ᱜᱚᱴᱟ ᱯᱚᱱᱚᱛ ᱵᱮᱯᱤ ᱠᱚ ᱦᱮᱡ ᱟᱠᱟᱱ ᱛᱟᱵᱚᱱᱟ, ᱫᱚᱢᱮᱞ ᱫᱚᱢᱮᱞ ᱥᱟᱱᱟᱢ ᱥᱚᱝᱜᱚᱴᱷᱚᱱ᱾ ᱟᱪᱪᱷᱟ, ᱱᱚᱜᱼᱚᱭ ᱡᱮ ᱛᱮᱦᱮᱧ ᱱᱚᱣᱟ ᱡᱟᱦᱟᱸ ᱱᱚᱣᱟ ᱟᱱᱫᱳᱞᱚᱱ ᱥᱮ ᱱᱚᱣᱟ ᱞᱟᱲᱟᱣᱱᱟ ᱛᱮᱦᱮᱧ ᱨᱟᱱᱤ ᱨᱟᱥᱢᱩᱱᱤ ᱨᱳᱰ ᱨᱮ, ᱱᱚᱣᱟ ᱨᱮᱱᱟᱜ ᱢᱩᱬᱩᱫ ᱫᱟᱹᱵᱤ ᱫᱚ ᱪᱮᱫ ᱢᱮᱱᱟᱜᱼᱟ? ᱢᱩᱬᱩᱫ ᱫᱟᱹᱵᱤ ᱫᱚ ᱡᱟᱦᱟᱸ ᱱᱚᱣᱟ UCC, ᱚᱱᱟ ᱥᱟᱶ ᱥᱟᱶᱛᱮ ᱱᱚᱣᱟ ᱯᱷᱮᱠ ST certificate ᱠᱚ ᱡᱟᱛᱮ ᱢᱟ, ᱱᱚᱣᱟ ᱠᱚ ᱤᱫᱤ ᱠᱟᱛᱮ ᱜᱮ ᱟᱵᱚ ᱛᱮᱦᱮᱧᱟᱜ ᱱᱚᱣᱟ ᱫᱟᱹᱵᱤ ᱫᱟᱵᱟ ᱤᱫᱤ ᱠᱟᱛᱮ ᱜᱮ ᱢᱮᱱᱟᱜᱼᱟ᱾ ᱟᱨ ᱡᱟᱦᱟᱸ ᱫᱚ ᱱᱚᱣᱟ ᱤᱭᱩᱱᱤᱯᱷᱚᱨᱢ ᱚᱯᱷ ᱥᱤᱵᱤᱞ ᱠᱳᱰ ᱥᱮ UCC ᱵᱤᱨᱩᱫᱽ ᱨᱮ ᱱᱚᱣᱟ ᱟᱱᱫᱳᱞᱚᱱ ᱪᱟᱹᱞᱩᱜ ᱠᱟᱱ ᱛᱟᱵᱚᱱᱟ᱾ ᱟᱨ 2006 ᱵᱚᱱᱟᱫᱷᱤᱠᱟᱨ ᱟᱭᱤᱱ ᱨᱚᱠᱠᱷᱟ ᱞᱟᱹᱜᱤᱫ ᱱᱚᱣᱟ ᱪᱟᱹᱞᱩᱜ ᱠᱟᱱ ᱛᱟᱵᱚᱱᱟ᱾ ᱢᱚᱱᱤᱯᱩᱨ ᱨᱮᱱᱟᱜ ᱡᱟᱦᱟᱸ ᱜᱷᱚᱴᱚᱱᱟ ᱠᱚ ᱦᱩᱭ ᱠᱟᱱᱟ, ᱚᱱᱟ ᱠᱚ ᱤᱫᱤ ᱠᱟᱛᱮ ᱜᱮ ᱛᱮᱦᱮᱧᱟᱜ ᱫᱚ ᱵᱤᱯᱞᱚᱵ ᱯᱨᱚᱛᱤᱵᱟᱫ ᱦᱩᱭᱩᱜ ᱠᱟᱱᱟ᱾